ᱵᱟᱹᱧ ᱵᱚᱛᱚᱨᱟ, ᱞᱟᱲᱟ ᱵᱟᱝ, ᱠᱩᱞ ᱛᱟᱹᱨᱩᱵ ᱠᱷᱟᱡ ᱫᱚᱢ ᱜᱮᱨᱤᱧᱟ, ᱡᱚᱢᱤᱧᱟ᱾ ᱟᱨ ᱩᱱᱤ ᱫᱚ ᱪᱮᱫ ᱢᱤᱛᱟᱹᱧᱟ? ᱵᱟᱹᱲᱤᱡ ᱡᱟᱹᱨᱩᱵ ᱫᱟᱞᱤᱧᱟ, ᱯᱩᱞᱤᱥ ᱦᱮᱡ ᱞᱮᱠᱷᱟᱡ ᱤᱫᱤᱭᱤᱧᱟ ᱠᱚ, ᱵᱟᱨ ᱴᱷᱮᱸᱜᱟ ᱠᱚ ᱫᱟᱞᱤᱧᱟ᱾ ᱦᱳᱭ᱾ ᱩᱱᱤ ᱛᱚ ᱠᱩᱞᱤᱧᱟ, ᱵᱚᱞᱮ, "ᱪᱮᱫᱟᱜ ᱮᱢ ᱱᱚᱝᱠᱟ ᱠᱮᱫᱮᱭᱟ?" ᱦᱳᱭ᱾ ᱪᱮᱫᱟᱜ ᱮᱢ ᱢᱮᱛᱟᱭ ᱠᱟᱱ ᱛᱟᱦᱮᱸᱫ? ᱤᱧ ᱫᱚ ᱱᱚᱣᱟ ᱪᱮᱫ, ᱱᱚᱣᱟ ᱠᱟᱛᱷᱟᱭ ᱢᱤᱛᱟᱹᱧ ᱠᱟᱱ ᱛᱟᱦᱮᱸᱫ᱾ ᱚᱱᱟᱛᱮ ᱠᱟᱹᱱᱩᱱ ᱛᱮᱢ ᱞᱟᱹᱲᱦᱟᱹᱭᱟ ᱛᱚᱵᱮ ᱜᱮ, ᱟᱨ ᱵᱟᱠᱷᱟᱡ ᱫᱚ ᱚᱱᱠᱟ ᱫᱚ ᱵᱟᱢ ᱫᱟᱲᱮᱭᱟᱜᱼᱟ᱾ ᱩᱱᱤ ᱢᱮᱱ ᱠᱮᱜᱼᱟ ᱡᱮ ᱜᱚᱲᱚᱢ ᱵᱟᱭ ᱢᱮᱛᱟᱭ ᱠᱟᱱᱟ ᱡᱮ, ᱢᱟᱱᱮ ᱟᱢᱨᱮᱱ ᱜᱤᱫᱽᱨᱟᱹ ᱠᱚ ᱧᱮᱞ ᱢᱮ, ᱤᱧᱟᱹᱜ ᱫᱚ ᱵᱟᱝ ᱧᱮᱞ ᱦᱩᱭᱩᱜ ᱛᱟᱢᱟ᱾ ᱦᱮᱸ᱾ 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 ᱛᱚ ᱱᱚᱣᱟ ᱛᱮᱫᱚ ᱜᱚᱲᱚᱢ ᱵᱟᱭ ᱢᱮᱛᱟᱭ ᱠᱟᱱᱟ, ᱢᱮᱱᱠᱷᱟᱱ ᱱᱩᱠᱥᱟᱱ ᱫᱚ ᱩᱱᱤᱭᱟᱜ ᱜᱮ ᱢᱮᱱᱟᱜᱼᱟ᱾ ᱱᱩᱠᱥᱟᱱ, ᱚᱱᱟ ᱠᱟᱛᱷᱟ ᱜᱮᱛᱚ᱾ ᱦᱮᱸ, ᱟᱭᱟᱜ ᱫᱚ ᱵᱟᱭ ᱵᱩᱡᱷᱟᱹᱣ ᱫᱟᱲᱮᱭᱟᱜ ᱠᱟᱱᱟ᱾ ᱱᱩᱭ ᱢᱮᱛᱟᱭ ᱠᱟᱱᱟ, ᱱᱩᱭ ᱢᱟ, ᱟᱪᱪᱷᱟ, ᱱᱩᱭ ᱟᱡᱨᱮᱱ ᱜᱤᱫᱽᱨᱟᱹᱭ ᱧᱮᱞ ᱠᱚᱣᱟ, ᱛᱚ ᱱᱩᱭ ᱨᱮᱱ ᱜᱤᱫᱽᱨᱟᱹ ᱠᱚ ᱥᱤᱪᱪᱷᱤᱛᱚᱜᱼᱟ, ᱱᱩᱭ ᱨᱮᱱ ᱜᱤᱫᱽᱨᱟᱹ ᱠᱚ ᱥᱤᱪᱪᱷᱤᱛ ᱞᱮᱱᱠᱷᱟᱱ ᱦᱟᱹᱱᱤ ᱨᱮᱱ ᱜᱤᱫᱽᱨᱟᱹ ᱛᱚ ᱵᱟᱠᱚ ᱥᱤᱪᱪᱷᱤᱛᱚᱜᱼᱟ ᱥᱮ? ᱦᱮᱸ᱾ ᱛᱚ ᱚᱱᱟ ᱫᱚ ᱚᱱᱠᱟ ᱫᱚ ᱵᱟᱝ ᱢᱮᱱ ᱞᱟᱹᱠᱛᱤ ᱠᱟᱱᱟ᱾ ᱤᱧ ᱜᱚᱴᱟ ᱠᱩᱞᱦᱤᱧ ᱫᱚᱦᱚ ᱟᱠᱟᱫ ᱠᱚᱣᱟ, ᱟᱨ ᱤᱧ ᱧᱮᱞᱛᱮ ᱯᱟᱹᱦᱤᱞ ᱠᱚ ᱞᱟᱹᱭᱟ, ᱱᱮᱛᱟᱨ ᱠᱚ ᱢᱮᱱ, "ᱟᱢ ᱫᱚᱭᱟ ᱡᱚᱢ ᱪᱟᱞᱟᱜ ᱠᱟᱱ ᱛᱟᱢᱟ᱾" ᱦᱮᱸ᱾ ᱚᱱᱟ ᱫᱷᱟᱹᱵᱤᱡ ᱠᱚ ᱢᱮᱱ ᱠᱟᱫᱟ᱾ ᱟᱪᱪᱷᱟ᱾ ᱟᱪᱪᱷᱟ, ᱴᱷᱤᱠ ᱜᱮᱭᱟ, ᱡᱚᱢ ᱪᱟᱞᱟᱜ ᱠᱟᱱ ᱛᱟᱦᱮᱸᱫ, ᱟᱢ ᱫᱚ ᱡᱟᱦᱟᱸ ᱨᱮᱢ ᱵᱷᱚᱨᱛᱤ ᱞᱮᱠᱷᱟᱡ ᱜᱩᱯᱤ 10 ᱯᱟᱹᱭᱞᱟᱹ ᱦᱳᱲᱳ ᱦᱩᱭᱩᱜ ᱛᱟᱢᱟ᱾ ᱦᱮᱸ᱾ ᱪᱮᱫᱟᱜ ᱵᱟᱢ ᱯᱟᱲᱦᱟᱜᱼᱟ? ᱪᱮᱫ ᱮᱢ ᱯᱟᱲᱦᱟᱣ ᱦᱚᱪᱚᱭᱮᱭᱟ? ᱚᱱᱟ ᱜᱮ ᱰᱷᱮᱨ ᱦᱮᱱᱟᱜᱼᱟ᱾ ᱦᱮᱸ, ᱦᱮᱸ᱾ ᱤᱧ ᱫᱚᱧ ᱯᱟᱲᱦᱟᱣ ᱦᱚᱪᱚ ᱞᱮᱠᱷᱟᱡ ᱜᱷᱟᱴᱟ ᱞᱟᱜᱟᱣ ᱤᱧᱟᱹ, ᱪᱮᱫᱟᱜ? ᱦᱮᱸ᱾ ᱯᱚᱭᱥᱟ ᱞᱟᱜᱟᱜᱼᱟ ᱚᱸᱰᱮ ᱫᱚ᱾ ᱦᱳᱭ, ᱦᱳᱭ, ᱦᱳᱭ᱾ ᱟᱪᱪᱷᱟ᱾ ᱚᱱᱟ ᱠᱚ ᱦᱩᱫᱤᱥ ᱛᱟᱦᱮᱱᱟ᱾ ᱟᱵᱚ ᱦᱚᱲ ᱦᱚᱯᱚᱱ ᱱᱤᱛ ᱦᱚᱸ ᱵᱟᱠᱚ ᱦᱩᱫᱤᱥ ᱫᱟᱲᱮᱭᱟᱜ ᱠᱟᱱᱟ᱾ ᱟᱨ ᱱᱤᱛᱚᱜ ᱧᱮᱞ ᱢᱮ, ᱮᱱᱟᱝ ᱜᱩᱨᱩ ᱪᱮᱫ ᱞᱮᱠᱟ ᱟᱱᱫᱳᱞᱚᱱ ᱞᱮᱫᱟ, ᱚᱱᱟ ᱞᱮᱠᱟ ᱮᱠᱛᱟ ᱛᱟᱦᱮᱸ ᱠᱟᱱᱟ᱾ ᱱᱤᱛᱚᱜ ᱮᱠᱛᱟ ᱢᱟᱱᱮ ᱦᱚᱲ ᱨᱮᱜᱮ, ᱵᱚᱭᱦᱟ ᱨᱮᱜᱮ ᱯᱷᱩᱴᱟ ᱯᱷᱩᱴ ᱮᱱ ᱠᱷᱟᱱ ᱟᱢ ᱫᱚ ᱪᱤᱠᱟ ᱠᱟᱛᱮ ᱟᱜᱮᱢ ᱪᱟᱞᱟᱜᱼᱟ? ᱵᱚᱭᱦᱟ ᱨᱮᱜᱮ ᱯᱷᱟᱴᱟ ᱯᱷᱩᱴᱚᱜ ᱠᱟᱱᱟ᱾ ᱟᱪᱪᱷᱟ, ᱩᱱ ᱡᱚᱠᱷᱟᱡ ᱡᱮᱥᱮ, ᱩᱱ ᱡᱚᱠᱷᱟᱡ ᱫᱚ ᱮᱠᱟᱞ ᱟᱯᱮ ᱦᱚᱸ ᱵᱟᱯᱮ ᱵᱚᱛᱚᱨᱚᱜ ᱠᱟᱱ ᱛᱟᱦᱮᱸᱫ ᱫᱤᱠᱩ ᱴᱷᱮᱱ᱾ ᱮᱠᱫᱚᱢ᱾ ᱞᱮᱠᱤᱱ ᱱᱮᱛᱟᱨ ᱧᱮᱞᱚᱜ ᱠᱟᱱᱟ ᱵᱚᱞᱮ ᱟᱹᱰᱤ ᱜᱟᱱ ᱦᱚᱲ ᱦᱚᱸ ᱠᱚ ᱵᱚᱛᱚᱨᱚᱜ ᱠᱟᱱᱟ ᱠᱚ ᱫᱤᱠᱩ ᱴᱷᱮᱱ᱾ ᱛᱚ ᱱᱚᱣᱟ ᱨᱮ ᱪᱮᱫ ᱮᱢ ᱢᱮᱱᱟ? ᱱᱚᱣᱟ ᱱᱩᱠᱩ ᱵᱚᱛᱚᱨ ᱠᱷᱟᱡ ᱪᱤᱠᱟᱹᱜᱼᱟ? ᱟᱫᱚ ᱧᱮᱞ ᱢᱮ, ᱫᱤᱢᱟᱜᱽ ᱤᱱᱟᱹᱜ ᱯᱷᱨᱮᱥ ᱮᱢ ᱫᱚᱦᱚᱭᱟ ᱛᱚᱵᱮ ᱥᱮ᱾ ᱤᱧ ᱱᱤᱛ ᱦᱚᱸᱧ ᱪᱟᱞᱟᱜ ᱠᱟᱱ ᱜᱮᱭᱟ ᱟᱨᱤᱧ ᱵᱚᱞᱚᱜ ᱜᱮᱭᱟ᱾ ᱪᱤᱞᱤ ᱴᱷᱮᱱ ᱦᱚᱸᱧ ᱵᱚᱛᱚᱨᱟ᱾ ᱟᱨ ᱨᱚᱲ ᱫᱚ ᱠᱮᱴᱮᱡ ᱜᱮ ᱦᱮᱱᱟᱜ ᱛᱤᱧᱟᱹ᱾ ᱠᱮᱴᱮᱡ ᱜᱮ ᱢᱮᱱᱟᱜ ᱛᱟᱢᱟ᱾ ᱦᱚᱲ ᱫᱚᱧ ᱱᱮᱝᱨᱟ ᱜᱮᱭᱟ, ᱞᱮᱠᱤᱱ ᱠᱮᱴᱮᱡ ᱜᱤᱧ ᱨᱚᱲᱟ᱾ ᱟᱫᱚ ᱠᱚ ᱢᱮᱱ ᱜᱮᱭᱟ, "ᱩ ᱥᱟᱞᱟ, ᱟᱹᱞᱮ ᱵᱟᱹᱲᱤ ᱵᱚᱫᱢᱟᱥ ᱞᱟᱜᱚ᱾" ᱚᱱᱠᱟ ᱜᱮᱠᱚ᱾ ᱦᱮᱸ᱾ ᱟᱫᱚ ᱵᱚᱞᱤ ᱫᱚ ᱵᱚᱞᱮ ᱮᱠᱫᱚᱢ ᱠᱮᱴᱮᱡ ᱜᱤᱧ ᱫᱚᱦᱚᱭᱟ᱾ ᱵᱟᱝ ᱠᱟᱱᱟ ᱠᱩᱞ ᱛᱟᱹᱨᱩᱵ ᱫᱚᱭ ᱡᱚᱢᱤᱧᱟ᱾ ᱟᱪᱪᱷᱟ᱾ ᱵᱟᱹᱲᱤ ᱵᱟᱨ ᱠᱟᱛᱷᱟᱭ ᱢᱤᱛᱟᱹᱧᱟ᱾ ᱟᱪᱪᱷᱟ, ᱟᱪᱪᱷᱟ᱾ ᱠᱩᱞ ᱛᱟᱹᱨᱩᱵ ᱠᱷᱚᱱᱮ ᱞᱟᱜᱟᱭ ᱠᱷᱟᱡ ᱫᱚ ᱩᱱᱤ ᱜᱮᱨ ᱮ ᱟᱹᱫᱤᱧᱟ᱾ ᱩᱱᱤ ᱫᱚ ᱪᱮᱫ ᱢᱮᱛᱟᱭᱟ? ᱵᱟᱹᱲᱤ ᱵᱟᱨ ᱫᱷᱟᱣ ᱮ ᱫᱷᱟᱢᱠᱟᱣ ᱤᱧᱟ᱾ ᱦᱮᱸ᱾ ᱫᱷᱟᱢᱠᱟᱣ ᱠᱷᱟᱡ ᱵᱩᱫᱷᱤ ᱦᱚᱸᱛᱚᱧ ᱪᱮᱫᱟ, ᱪᱮᱫᱟᱜ ᱮ ᱫᱷᱟᱢᱠᱟᱣ ᱠᱤᱫᱤᱧᱟ? ᱫᱤᱢᱟᱜᱽ ᱛᱤᱧ ᱥᱚᱪᱟᱣ ᱟᱹᱪᱩᱨᱟ᱾ ᱟᱪᱪᱷᱟ, ᱟᱪᱪᱷᱟ᱾ ᱚᱱᱟ ᱠᱚ ᱥᱚᱪᱟᱣ ᱛᱟᱦᱮᱱᱟ᱾ ᱟᱪᱪᱷᱟ, ᱱᱚᱣᱟ ᱠᱚ ᱥᱚᱪᱟᱣ ᱛᱟᱦᱮᱱᱟ, ᱱᱚᱣᱟ ᱥᱚᱪᱟᱣ ᱠᱟᱛᱮ ᱢᱟᱱᱮ ᱵᱟᱝ ᱵᱚᱛᱚᱨᱚᱜ ᱞᱟᱹᱠᱛᱤ ᱠᱟᱱᱟ᱾ ᱦᱮᱸ᱾ ᱢᱟᱱᱮ ᱠᱤ ᱫᱤᱠᱩ ᱠᱟᱱᱟᱭ, ᱫᱤᱠᱩ ᱠᱚᱴᱷᱮᱱ ᱟᱹᱰᱤ ᱟᱭᱢᱟ ᱟᱵᱚᱨᱮᱱ ᱦᱚᱲ ᱠᱚ ᱵᱚᱛᱚᱨᱚᱜᱼᱟ ᱠᱚ᱾ ᱥᱮᱱ ᱞᱮᱱᱠᱷᱟᱱ ᱠᱚ ᱢᱮᱱᱟ, "ᱚᱠᱚᱭ ᱵᱟᱲᱟᱭ ᱪᱮᱫ ᱮ ᱢᱤᱛᱟᱹᱧᱟ?" ᱟᱫᱚ ᱩᱱᱤ ᱢᱮᱱ ᱦᱚᱪᱚᱱᱟᱜ ᱵᱟᱨ ᱠᱟᱛᱷᱟ ᱜᱮᱭ ᱢᱮᱛᱟᱢᱟ ᱛᱚ᱾ ᱦᱮᱸ ᱛᱚ ᱵᱟᱠᱷᱟᱡ ᱪᱮᱫ? ᱡᱚᱢ ᱛᱚ ᱵᱟᱭ ᱧᱟᱢᱮᱭᱟ᱾ ᱵᱟ᱾ ᱠᱩᱞ ᱛᱟᱹᱨᱩᱵ ᱫᱚ ᱵᱟᱝ ᱚᱠᱚᱭ ᱠᱟᱱᱟ᱾ ᱟᱫᱚ ᱱᱚᱣᱟ ᱵᱟᱠᱚ ᱦᱩᱫᱤᱥ ᱫᱟᱲᱮᱭᱟᱜᱼᱟ᱾ ᱱᱚᱣᱟ ᱵᱟᱠᱚ ᱦᱩᱫᱤᱥ ᱫᱟᱲᱮᱭᱟᱜᱼᱟ᱾ ᱤᱧ ᱫᱚᱧ ᱪᱟᱞᱟᱜ ᱠᱷᱟᱡ ᱱᱚᱣᱟ ᱤᱧ ᱪᱟᱞᱟᱣ ᱵᱟᱲᱟ ᱠᱟᱱᱟ, ᱯᱟᱹᱦᱤᱞ ᱫᱚᱧ ᱫᱟᱬᱟᱱ ᱠᱷᱟᱡ ᱱᱚᱜᱼᱚᱭ ᱠᱳᱨᱴ ᱤᱭᱟᱹᱧ ᱪᱟᱞᱟᱜ ᱠᱟᱱ ᱛᱟᱦᱮᱸᱫ, ᱰᱤᱥᱤ ᱚᱯᱷᱤᱥ ᱦᱚᱸ᱾ ᱵᱚᱨᱚᱝ ᱪᱟᱯᱨᱟᱥᱤ ᱠᱚ ᱛᱟᱦᱮᱱᱟ ᱯᱩᱞᱤᱥ᱾ ᱟᱫᱚ ᱠᱚ, कोई भी तरह के बात है ना, अरे मत जाओ। अरे हम उससे बात करेंगे। नहीं घुस दीजिएगा। हम घुस जाएंगे, क्या कर लेगा? ᱠᱚᱭᱚᱜ ᱨᱩᱣᱟᱹᱲ ᱮᱱᱟ᱾ ᱦᱮᱸ, ᱟᱫᱚᱧ ᱵᱚᱞᱚᱭᱮᱱ ᱜᱮ, ᱵᱟᱫ ᱠᱮᱫ ᱜᱤᱧ ᱩᱰᱩᱝ ᱮᱱ ᱜᱮ᱾ ᱪᱮᱫ ᱦᱚᱸ ᱵᱟᱠᱚ ᱢᱮᱛᱟᱢᱟ? ᱪᱮᱫ ᱦᱚᱸ ᱵᱟᱠᱚ ᱢᱤᱛᱟᱹᱧᱟ᱾ ᱠᱚᱭ ᱛᱟᱨᱟ ᱠᱮ ᱤᱧ ᱫᱚᱧ ᱵᱟᱝ ᱠᱟᱱᱟ ᱛᱚ ᱩᱜᱨᱚᱵᱟᱫᱤ ᱫᱚ᱾ ᱤᱧ ᱫᱚ ᱵᱟᱫ ᱞᱟᱹᱜᱤᱫ ᱤᱧ ᱵᱚᱞᱚ ᱩᱜᱨᱚᱵᱟᱫᱤ ᱫᱚ ᱵᱟᱝ ᱠᱟᱱᱟ᱾ ᱦᱳᱭ᱾ ᱴᱷᱤᱠ ᱜᱮᱭᱟ᱾ ᱠᱚᱭ ᱵᱷᱤ ᱛᱷᱟᱱᱟ ᱨᱮᱢ ᱪᱟᱞᱟᱜᱼᱟ ᱥᱮ, ᱚᱱᱟ ᱠᱚᱫᱚ ᱟᱞᱚᱢ ᱵᱚᱛᱚᱨᱚᱜᱼᱟ, ᱵᱤᱥᱣᱟᱥ ᱫᱚ᱾ ᱦᱚᱲ ᱦᱚᱯᱚᱱ ᱱᱩᱱᱟᱹᱜ ᱰᱚᱨᱯᱩᱠᱤᱭᱟᱹ ᱦᱮᱱᱟᱜ ᱵᱚᱱᱟ᱾ ᱛᱷᱟᱱᱟ ᱫᱚ ᱪᱮᱫ ᱠᱟᱱᱟ? ᱯᱚᱭᱥᱟ ᱛᱟᱦᱮᱱ ᱠᱷᱟᱡ ᱤᱧ ᱨᱮᱱ ᱦᱚᱸ ᱟᱢ ᱜᱮ, ᱩᱱᱤ ᱨᱮᱱ ᱦᱚᱸ᱾ ᱞᱮᱠᱤᱱ ᱠᱟᱹᱱᱩᱱ ᱛᱮ ᱞᱟᱹᱲᱦᱟᱹᱭ ᱢᱮ᱾ ᱠᱟᱹᱱᱩᱱ ᱛᱮ ᱞᱟᱹᱲᱦᱟᱹᱭ ᱢᱮ᱾ ᱦᱳᱭ, ᱦᱳᱭ, ᱦᱳᱭ᱾ ᱛᱷᱟᱱᱟ ᱨᱮᱦᱚᱸ ᱪᱟᱞᱟᱜ ᱢᱮ, ᱵᱞᱚᱠ ᱨᱮᱦᱚᱸ ᱟᱞᱚᱢ ᱵᱚᱛᱚᱨᱚᱜᱼᱟ, ᱚᱠᱟ ᱨᱮᱜᱮ ᱟᱞᱚᱢ ᱠᱟᱹᱱᱩᱱ ᱛᱮ ᱞᱟᱹᱲᱦᱟᱹᱭ ᱢᱮ᱾ ᱦᱳᱭ᱾ ᱟᱹᱰᱤ ᱪᱚᱨᱯᱚᱴᱤᱧ ᱛᱟᱦᱮᱸ ᱠᱟᱱᱟ, ᱱᱤᱛ ᱦᱚᱸ ᱢᱮᱱᱟᱭ ᱜᱮᱭᱟ ᱛᱷᱟᱱᱟ ᱦᱟᱲᱟᱢ᱾ ᱤᱧ ᱠᱟᱹᱢᱤ ᱠᱟᱱ ᱛᱟᱦᱮᱸᱫ, ᱯᱟᱦᱞᱮ ᱛᱟᱦᱮᱸ ᱠᱟᱱ ᱛᱟᱞᱮᱭᱟ ᱤᱭᱟᱹ, ᱡᱚᱞ ᱫᱷᱟᱨᱟ, ᱵᱟᱸᱫᱷ ᱠᱚᱧ ᱞᱟ ᱫᱷᱟᱱᱚ ᱦᱟᱲᱟᱢ ᱫᱚ ᱚᱠᱟᱨᱮ? ᱠᱟᱨᱢᱟ ᱨᱮ᱾ ᱟᱪᱪᱷᱟ, ᱦᱮᱸ᱾ ᱢᱮᱱᱟᱭ ᱜᱮᱭᱟ ᱱᱤᱛ ᱦᱚᱸ᱾ ᱩᱱᱤ ᱫᱚ ᱥᱚᱸᱜᱮ ᱛᱮᱞᱤᱧ ᱫᱟᱬᱟᱱ ᱠᱟᱱ ᱛᱟᱦᱮᱸᱫ᱾ ᱦᱟᱲᱟᱢ ᱮᱱᱟ ᱵᱮᱪᱟᱨᱟ ᱱᱮᱛᱟᱨ ᱫᱚ᱾ ᱥᱚᱸᱜᱮ ᱛᱮᱞᱤᱧ ᱫᱟᱬᱟᱱ ᱠᱟᱱᱟ᱾ ᱩᱱᱨᱮ ᱢᱮᱱᱮᱫ ᱛᱟᱦᱮᱸᱫ, ᱯᱚᱭᱥᱟ ᱞᱟᱹᱜᱤᱫ ᱤᱧ ᱪᱟᱞᱟᱣᱱᱟ, ᱯᱷᱟᱭᱱᱮᱞ ᱠᱟᱜ ᱛᱤᱧ ᱵᱟᱝ᱾ ᱵᱞᱚᱠ ᱨᱮᱧ ᱫᱩᱲᱩᱵ ᱠᱟᱱᱟ ᱥᱮᱛᱟᱜ, ᱢᱟᱱᱮ 10 ᱵᱟᱡᱮ ᱠᱷᱚᱡ ᱟᱹᱭᱩᱵ 4 ᱵᱟᱡᱟᱜ ᱠᱟᱱᱟ᱾ ᱟᱫᱚᱧ ᱢᱮᱛᱟ, "ᱦᱩᱣᱟ ᱥᱟᱨ?" ᱠᱮᱨᱟᱱᱤ ᱢᱮᱛᱟᱭ ᱠᱟᱱᱟ, "ᱦᱳ ᱜᱮᱭᱟ ᱥᱟᱨ᱾" ᱟᱫᱚ ᱚᱱᱛᱮ ᱨᱮ ᱢᱤᱛᱟᱹᱧ ᱠᱟᱱᱟ 4 ᱵᱟᱡᱮ ᱞᱮᱠᱟ, ᱟᱫᱚ ᱢᱮᱱᱫᱟ, "2% ᱟᱯᱠᱳ ᱞᱟᱜᱮᱜᱟ᱾" ᱟᱫᱚ, "ᱥᱟᱨ, ᱦᱟᱢ ᱫᱮᱸᱜᱮ ᱡᱟᱨᱩᱨ᱾" ᱟᱫᱚ ᱨᱮᱸᱜᱮᱡ ᱛᱤᱧ ᱛᱷᱟᱠᱟᱣ ᱟᱲᱮ ᱠᱟᱱᱟ, ᱯᱚᱭᱥᱟ ᱵᱟᱹᱱᱩᱜ ᱛᱤᱧ᱾ ᱦᱮᱸ, ᱵᱮᱨᱮᱫ ᱮᱱᱟ᱾ "ᱥᱟᱨ, ᱦᱟᱢ 2% ᱫᱮ ᱫᱮᱛᱮ ᱦᱮᱸ ᱵᱤᱰᱤᱳ ᱥᱟᱦᱟᱵ ᱠᱳ᱾" ᱡᱮᱭᱥᱮ ᱱᱚᱝᱠᱟ ᱪᱟᱢᱟᱨ ᱫᱩᱣᱟᱹᱨ ᱴᱷᱮᱱ ᱪᱟᱞᱟᱣ ᱮᱱᱟ, ᱛᱮᱭᱥᱮ ᱠᱮᱨᱟᱱᱤ, "ᱪᱷᱳᱲ ᱫᱳ, ᱪᱷᱳᱲ ᱫᱳ᱾ ᱪᱚᱞᱚ, ᱟᱯᱠᱳ ᱯᱚᱭᱥᱟ ᱫᱮ᱾" ᱵᱟᱥ ᱩᱰᱩᱝ ᱮᱱᱟᱹᱧ, ᱯᱚᱭᱥᱟᱭ ᱞᱮᱠᱷᱟ ᱠᱟᱜ ᱛᱤᱧᱟ, ᱨᱮᱸᱜᱮᱡ ᱮᱱᱟ᱾ ᱦᱮᱸ᱾ ᱟᱞᱚᱢ ᱵᱚᱛᱚᱨᱚᱜᱼᱟ᱾ ᱟᱪᱪᱷᱟ, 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 ᱟᱪᱪᱷᱟ᱾ ᱱᱤᱛ ᱦᱚᱸ ᱫᱷᱟᱱᱟ ᱦᱟᱲᱟᱢ ᱢᱮᱱ ᱜᱮᱭᱟ, "ᱟᱸᱡᱚᱢ ᱠᱮᱫ, ᱵᱩᱡᱽ ᱠᱮᱫ ᱢᱮᱭᱟ, ᱟᱢ ᱪᱚᱨᱯᱚᱴ ᱜᱮᱭᱟᱢ᱾" ᱟᱫᱚᱧ ᱢᱮᱱᱫᱟ, "ᱥᱮ ᱞᱮ ᱵᱟ, ᱟᱢ ᱫᱚ ᱡᱟᱵᱤᱧ ᱢᱮᱛᱟᱢ ᱠᱟᱱᱟ, ᱥᱮ ᱞᱮ ᱵᱟ, ᱟᱢ ᱫᱚ ᱜᱟᱱᱢᱟᱱ ᱦᱚᱲ ᱠᱟᱱᱟ᱾" ᱟᱫᱚ ᱚᱱᱟ ᱪᱤᱠᱟᱹ ᱫᱚ ᱩᱱᱤ ᱜᱮ ᱥᱮᱠᱨᱮᱴᱟᱨᱤ ᱚᱱᱟ ᱠᱚᱨᱮᱱ ᱫᱚ, ᱟᱪᱪᱷᱟ᱾ ᱠᱚᱞᱮᱡᱽ ᱨᱮᱱ ᱫᱚ, ᱟᱪᱪᱷᱟ, ᱟᱪᱪᱷᱟ᱾ ᱱᱤᱭᱟᱹ ᱠᱚᱨᱮᱱ ᱫᱚ᱾ ᱦᱮᱸ, ᱦᱮᱸ᱾ ᱜᱟᱱᱢᱟᱱ ᱦᱚᱲ ᱠᱟᱱᱟᱢ, ᱦᱮᱸ᱾ ᱠᱚᱢ ᱥᱮ ᱠᱚᱢ ᱫᱚ ᱢᱮᱛᱟᱭ ᱛᱟᱞᱟᱝ ᱢᱮᱥᱮ᱾ ᱦᱮᱸ᱾ ᱢᱟ ᱭᱟ, ᱵᱩᱫᱷᱤ ᱢᱮᱱᱟᱜ ᱛᱟᱢ ᱠᱷᱟᱡ ᱢᱮᱛᱟᱭ ᱢᱮᱥᱮ᱾ ᱦᱮᱸ᱾ ᱟᱫᱚᱧ ᱢᱮᱛᱟᱭ ᱜᱤᱭᱟᱹᱧ ᱦᱟᱸᱜ ᱪᱮᱫ᱾ ᱟᱫᱚᱧ ᱧᱮᱞ ᱫᱟ ᱪᱮᱫ ᱞᱮᱠᱟᱭ ᱫᱤᱧ ᱠᱟᱱᱟ᱾ ᱦᱮᱸ, ᱦᱮᱸ, ᱦᱮᱸ᱾ ᱚᱱᱮᱧ ᱢᱮᱛᱟᱫ ᱠᱮ ᱮᱢ ᱠᱟᱫ ᱢᱮᱭᱟ ᱯᱚᱭᱥᱟ᱾ ᱦᱮᱸ, ᱦᱮᱸ, ᱦᱮᱸ᱾ ᱢᱟᱱᱮ ᱟᱞᱚᱢ ᱵᱚᱛᱚᱨᱚᱜᱼᱟ, ᱟᱢ ᱨᱚᱲ ᱢᱮ, ᱨᱚᱲ ᱞᱮᱠᱷᱟᱡ ᱜᱮ ᱩᱱᱠᱩ ᱟᱯᱱᱮ ᱠᱚ ᱵᱚᱛᱚᱨᱚᱜᱼᱟ᱾ ᱤᱧ ᱛᱤᱱᱟᱹᱜ ᱠᱚ ᱦᱮᱡ ᱠᱟᱱᱟ ᱩᱱᱟᱹᱜ ᱫᱷᱟᱣ ᱚᱱᱠᱟ ᱟᱠᱟᱫ᱾ ᱩᱱᱤ ᱥᱤᱭᱳ ᱞᱟᱹᱭᱟᱢ ᱠᱟᱱᱟ ᱥᱮ ᱯᱩᱨᱟᱹ ᱩᱱᱤ ᱫᱟᱫᱟ ᱞᱤᱧ ᱛᱤᱸᱜᱩ ᱞᱮᱱ, ᱩᱱ ᱨᱮ ᱩᱱᱤ ᱞᱟᱹᱭᱟ ᱱᱩᱭ ᱵᱚᱭᱦᱟ ᱛᱮ ᱥᱮ ᱟᱡ ᱠᱟᱠᱟᱭ ᱦᱩᱭᱩᱜ ᱩᱱᱤ, ᱚᱱᱮ ᱚᱱᱠᱟ ᱞᱮᱫᱟᱹᱧ᱾ ᱵᱟᱹᱧ ᱵᱚᱛᱚᱨᱟ, ᱞᱟᱲᱟ ᱵᱟᱝ ᱠᱩᱞ ᱛᱟᱹᱨᱩᱵ ᱠᱷᱟᱡ ᱫᱚᱢ ᱜᱮᱨᱮᱧᱟ, ᱡᱚᱢᱤᱧᱟ᱾ ᱟᱨ ᱩᱱᱤ ᱫᱚ ᱪᱮᱫ ᱢᱤᱛᱟᱹᱧᱟ? ᱵᱟᱹᱲᱤ ᱡᱮᱨᱮᱢ ᱫᱟᱞᱤᱧᱟ, ᱯᱩᱞᱤᱥ ᱦᱮᱡ ᱞᱮᱠᱷᱟᱡ ᱤᱫᱤᱭᱤᱧᱟ ᱠᱚ, ᱵᱟᱨ ᱴᱷᱮᱸᱜᱟ ᱠᱚ ᱫᱟᱞᱤᱧᱟ᱾ ᱦᱳᱭ᱾ ᱩᱱᱤ ᱛᱚ ᱠᱩᱞᱤᱧᱟ, ᱵᱚᱞᱮ, "ᱪᱮᱫᱟᱜ ᱮᱢ ᱱᱚᱝᱠᱟ ᱠᱮᱫᱮᱭᱟ?" ᱦᱳᱭ᱾ ᱪᱮᱫᱟᱜ ᱮᱢ ᱢᱮᱛᱟᱭ ᱠᱟᱱ ᱛᱟᱦᱮᱸᱫ? ᱤᱧ ᱫᱚ ᱱᱚᱣᱟ ᱪᱮᱫ ᱱᱚᱣᱟ ᱠᱟᱛᱷᱟᱭ ᱢᱤᱛᱟᱹᱧ ᱠᱟᱱ ᱛᱟᱦᱮᱸᱫ᱾ ᱚᱱᱟᱛᱮ ᱠᱟᱹᱱᱩᱱ ᱛᱮᱢ ᱞᱟᱹᱲᱦᱟᱹᱭᱟ ᱛᱚᱵᱮ ᱜᱮ, ᱟᱨ ᱵᱟᱠᱷᱟᱡ ᱫᱚ ᱚᱱᱠᱟ ᱫᱚ ᱵᱟᱢ ᱫᱟᱲᱮᱭᱟᱜᱼᱟ᱾ ᱴᱷᱤᱠ ᱜᱮᱭᱟ ᱜᱚᱲᱚᱢ ᱵᱟ, ᱟᱹᱰᱤ ᱟᱭᱢᱟ ᱠᱟᱛᱷᱟᱢ ᱞᱟᱹᱭᱚᱜ ᱠᱟᱱᱟ, ᱟᱹᱰᱤ ᱵᱮᱥ ᱠᱟᱛᱷᱟᱢ ᱞᱟᱹᱭᱚᱜ ᱠᱟᱱᱟ᱾ ᱪᱮᱫ, ᱤᱧ ᱟᱹᱰᱤ ᱡᱷᱟᱹᱞ ᱠᱟᱹᱦᱱᱤ ᱦᱮᱱᱟᱜ ᱛᱤᱧᱟᱹ, ᱚᱱᱟ ᱮᱱᱟᱝ ᱨᱮᱭᱟᱜ 73-74 ᱨᱮᱭᱟᱜ ᱫᱚ᱾ ᱟᱹᱰᱤ ᱡᱷᱟᱹᱞᱤᱧ ᱫᱟᱬᱟ ᱟᱠᱟᱫᱼᱟ᱾ ᱦᱮᱸ, ᱟᱫᱚ ᱴᱷᱤᱠ ᱜᱮᱭᱟ, ᱟᱨᱦᱚᱸ ᱮᱴᱟᱜ ᱫᱤᱱ ᱟᱨᱦᱚᱸ ᱚᱱᱠᱟ ᱜᱮᱵᱚᱱ ᱜᱟᱞᱢᱟᱨᱟᱣᱟ ᱦᱟᱸᱜ᱾ ᱦᱮᱸ᱾ ᱟᱨ ᱮᱴᱟᱜᱟᱜ ᱚᱱᱠᱟ ᱜᱮ, ᱪᱤᱠᱟᱹᱭᱟ? ᱡᱷᱟᱲᱠᱷᱚᱸᱰ ᱟᱱᱫᱳᱞᱚᱱ ᱥᱮ ᱥᱚᱢᱵᱚᱱᱫᱷ᱾ ᱱᱤᱛᱚᱜ ᱫᱚ ᱦᱚᱲᱤᱧ ᱦᱟᱲᱟᱢ᱾ ᱟᱨ ᱱᱚᱝᱠᱟ ᱮᱱᱮᱡ ᱚᱠᱟ ᱜᱮ ᱠᱮᱴᱮᱡ ᱜᱮᱛᱤᱧᱟ ᱨᱚᱲ ᱫᱚ ᱡᱟᱦᱟᱸ ᱨᱮᱜᱮᱧ ᱪᱟᱞᱟᱜᱼᱟ᱾ ᱟᱨ ᱠᱚ ᱱᱤᱭᱟᱹ ᱠᱚᱨᱮ ᱦᱚᱸᱠᱚ ᱵᱚᱛᱚᱨᱚᱜ ᱜᱮᱭᱟ᱾ ᱡᱟᱞ ᱡᱤᱱᱫᱟᱭ ᱛᱟᱦᱮᱱᱟ, ᱩᱱᱤ ᱛᱟᱞ ᱫᱚ ᱪᱤᱞᱤ ᱦᱚᱸ ᱵᱟᱯᱮ ᱯᱤᱞ ᱫᱟᱲᱮᱭᱟᱜᱼᱟ ᱩᱱᱤ ᱴᱷᱮᱱ ᱫᱚ᱾ ᱱᱩᱭ ᱴᱷᱮᱱ ᱫᱚ ᱵᱟᱯᱮ ᱪᱮᱫ ᱦᱚᱸ ᱪᱤᱠᱟᱹ ᱫᱟᱲᱮᱭᱟᱜᱼᱟ᱾ ᱨᱚᱲ ᱜᱮ ᱚᱱᱠᱟ ᱦᱮᱱᱟᱜ ᱛᱤᱧ᱾ ᱦᱮᱸ, ᱦᱮᱸ, ᱦᱮᱸ᱾ ᱛᱚᱵᱮ ᱴᱷᱤᱠ ᱜᱮᱭᱟ ᱜᱚᱲᱚᱢ ᱵᱟ, ᱢᱤᱫᱴᱮᱱ ᱢᱩᱪᱟᱹᱫ ᱨᱮ, ᱴᱷᱤᱠ ᱥᱮ? ᱢᱩᱪᱟᱹᱫ ᱨᱮ ᱱᱮᱛᱟᱨ ᱡᱩᱣᱟᱹᱱ ᱠᱚᱲᱟ ᱠᱚ ᱡᱮᱢᱚᱱ ᱱᱤᱛᱚᱜ ᱦᱚᱸᱠᱚ ᱵᱚᱛᱚᱨᱚᱜ ᱠᱟᱱ ᱛᱟᱵᱚᱱ ᱜᱮᱭᱟ ᱟᱨ ᱮᱠᱫᱚᱢ ᱵᱟᱠᱚ ᱦᱤᱢᱢᱚᱛ ᱫᱟᱲᱮᱭᱟᱜ ᱠᱟᱱᱟ, ᱩᱱᱠᱩ ᱠᱚ ᱞᱟᱹᱜᱤᱫ ᱵᱟᱨ ᱠᱟᱛᱷᱟ ᱢᱮᱱ ᱠᱟᱜ ᱢᱮ, ᱩᱱᱠᱩ ᱠᱚ ᱢᱮᱛᱟ ᱠᱚ ᱢᱮ ᱵᱚᱞᱮ ᱡᱮ ᱪᱮᱫ ᱞᱮᱠᱟ ᱩᱱᱠᱩ ᱠᱚ ᱦᱤᱢᱢᱚᱛᱟ, ᱪᱮᱫ ᱞᱮᱠᱟ ᱪᱮᱫ ᱠᱚ ᱪᱤᱠᱟᱹᱭᱟ᱾ ᱵᱩᱫᱽᱫᱷᱤ ᱩᱱᱠᱩ ᱫᱚ ᱵᱚᱦᱩᱛ ᱛᱟᱨᱟ ᱜᱮ ᱦᱮᱱᱟᱜ ᱛᱟᱠᱚᱣᱟ᱾ ᱵᱚᱞᱮ ᱟᱨ ᱱᱮᱛᱟᱨ ᱡᱩᱜᱽ ᱧᱮᱞ ᱢᱮ, ᱡᱩᱣᱟᱹᱱ ᱠᱚᱲᱟ ᱠᱚ ᱢᱮᱱᱟᱜ ᱠᱚᱜᱮᱭᱟ᱾ ᱟᱫᱚ ᱟᱢ ᱫᱚ ᱚᱠᱚᱭ ᱴᱷᱮᱱ ᱫᱩᱲᱩᱵ ᱛᱤᱸᱜᱩᱱᱟ, 10 ᱡᱚᱱᱟ ᱴᱷᱮᱱ ᱛᱚᱵᱮ ᱜᱮᱢ ᱪᱮᱫ ᱫᱟᱲᱮᱭᱟᱜᱼᱟ᱾ ᱟᱨ ᱡᱩᱫᱤ ᱵᱚᱛᱚᱞ ᱯᱟᱹᱣᱨᱟᱹ ᱴᱷᱮᱱ ᱜᱟᱛᱮᱭᱟ, ᱚᱱᱟ ᱛᱩᱞᱩᱡ ᱫᱚ ᱛᱤᱥ ᱦᱚᱸ ᱵᱟᱢ ᱤᱭᱟᱹ ᱫᱟᱲᱮᱭᱟᱜᱼᱟ, ᱪᱮᱫ ᱫᱟᱲᱮᱭᱟᱜᱼᱟ᱾ ᱵᱚᱛᱚᱨᱚᱜᱼᱟ᱾ ᱟᱪᱪᱷᱟ᱾ ᱪᱮᱫ ᱮᱢ ᱪᱮᱫ ᱫᱟᱲᱮᱭᱟᱜᱼᱟ? ᱵᱩᱫᱽᱫᱷᱤ ᱜᱮ ᱵᱟᱹᱱᱩᱜ ᱛᱟᱢ᱾ ᱦᱳᱭ᱾ ᱟᱜᱟᱨ ᱟᱢ ᱢᱟᱱᱞᱮ ᱡᱟᱦᱟᱸ ᱨᱮ ᱵᱟᱡᱟᱨ ᱮᱢ ᱪᱟᱞᱟᱣᱱᱟ, ᱵᱮᱥ ᱵᱮᱥ ᱢᱟᱱᱞᱮ ᱫᱩᱲᱩᱵ ᱢᱮ, ᱢᱟᱱᱞᱮ ᱫᱤᱠᱩ ᱴᱷᱮᱡ, ᱦᱚᱲ ᱴᱷᱮᱡ, ᱟᱪᱪᱷᱟ ᱟᱪᱪᱷᱟ ᱦᱚᱲ ᱟᱵᱚ ᱦᱚᱸ ᱦᱮᱱᱟᱜ ᱵᱚᱱ ᱜᱮᱭᱟ᱾ ᱫᱩᱲᱩᱵ ᱢᱮ, ᱜᱟᱞᱢᱟᱨᱟᱣ ᱢᱮ, ᱵᱩᱫᱽᱫᱷᱤ ᱪᱮᱫ ᱢᱮ᱾ ᱪᱮᱫ ᱞᱮᱠᱟᱛᱤᱧ ᱪᱮᱫ ᱞᱮᱠᱟ? ᱤᱧ ᱥᱩᱱᱤ ᱜᱚᱡ ᱠᱮᱫᱟᱭ, ᱦᱟᱱᱮ ᱠᱳᱨᱴ ᱤᱧ ᱪᱟᱞᱟᱣ ᱦᱤᱡᱩᱜ ᱠᱟᱱ ᱛᱟᱦᱮᱸᱫ, ᱨᱟᱸᱪᱤ ᱨᱮ ᱟᱭᱢᱟ ᱫᱤᱱᱤᱧ ᱛᱟᱦᱮᱸ ᱞᱮᱱᱟ᱾ ᱩᱠᱤᱞ ᱠᱚ ᱫᱩᱲᱩᱵ ᱠᱚᱣᱟ ᱚᱱᱠᱟ ᱯᱟᱸᱪ ᱪᱷᱚᱴᱤ, ᱚᱸᱰᱮᱧ ᱪᱟᱞᱟᱣ ᱠᱟᱛᱮᱧ ᱫᱩᱲᱩᱵ ᱠᱚᱣᱟ᱾ ᱵᱩᱫᱽᱫᱷᱤᱧ ᱪᱮᱫᱟ, ᱛᱚᱵᱮ ᱨᱮᱜᱮ ᱛᱚ ᱵᱩᱫᱽᱫᱷᱤᱧ ᱪᱮᱫ ᱟᱠᱟᱫ᱾ ᱦᱳᱭ, ᱦᱳᱭ᱾ ᱵᱟᱝ, ᱱᱚᱣᱟ ᱫᱚ ᱱᱚᱣᱟ ᱨᱟᱥᱛᱟ ᱪᱟᱞᱟᱜᱼᱟ, ᱱᱚᱣᱟ ᱫᱚ ᱱᱚᱣᱟ ᱨᱟᱥᱛᱟ ᱨᱮ ᱪᱟᱞᱟᱜᱼᱟ᱾ ᱟᱪᱪᱷᱟ᱾ ᱚᱱᱟ ᱛᱮᱜᱮ ᱤᱧ ᱫᱚ ᱫᱤᱠᱩᱧ ᱢᱮᱛᱟᱭᱟ, "ᱛᱩ ᱠᱤ ᱡᱟᱱᱮ ᱨᱮ, ᱦᱟᱢ ᱥᱟᱵ ᱠᱩᱪ ᱡᱟᱱᱮ ᱨᱮ᱾" ᱦᱮᱸ, ᱦᱮᱸ, ᱦᱮᱸ᱾ ᱟᱫᱚ ᱩᱠᱤᱞ ᱠᱚ ᱫᱩᱲᱩᱵᱼᱟ, ᱦᱮᱸ᱾ ᱠᱳᱨᱴ ᱠᱚ ᱪᱟᱞᱟᱜᱼᱟ, ᱚᱸᱰᱮ ᱠᱳᱨᱴ ᱨᱤᱧ ᱪᱟᱞᱟᱣ ᱮᱱ ᱜᱮ᱾ ᱦᱮᱸ᱾ ᱟᱫᱚ ᱚᱸᱰᱮᱧ ᱛᱟᱦᱮᱸ ᱞᱮᱱᱟ ᱨᱟᱸᱪᱤ ᱦᱟᱭ ᱠᱳᱨᱴ ᱨᱮ, ᱦᱮᱸ, ᱦᱮᱸ᱾ ᱟᱭᱢᱟ ᱫᱤᱱ᱾ ᱟᱪᱪᱷᱟ᱾ ᱛᱚ, ᱟᱨ ᱛᱟᱦᱞᱮ ᱚᱱᱮ ᱚᱱᱠᱟ, ᱴᱷᱤᱠ ᱜᱮᱭᱟ, ᱜᱚᱲᱚᱢ ᱵᱟ ᱥᱟᱞᱟᱜ ᱵᱚᱱ ᱜᱟᱞᱢᱟᱨᱟᱣ ᱠᱮᱫᱟ, ᱟᱹᱰᱤ ᱜᱟᱱ ᱵᱚᱱ ᱜᱟᱞᱢᱟᱨᱟᱣ ᱠᱮᱫᱟ᱾ ᱟᱨ ᱜᱚᱲᱚᱢ ᱵᱟ ᱡᱮ ᱢᱟᱱᱮ ᱢᱮᱱ ᱠᱮᱜᱼᱟ, ᱡᱮ ᱟᱵᱚ ᱱᱟᱦᱟᱜ ᱡᱩᱣᱟᱹᱱ ᱠᱚ ᱡᱩᱫᱤ ᱡᱟᱦᱟᱱᱟᱜ ᱠᱟᱛᱷᱟ ᱪᱮᱫ ᱥᱟᱱᱟ ᱵᱚᱱᱟ, ᱛᱚ ᱦᱟᱺᱰᱤ ᱵᱷᱟᱹᱴᱤ ᱨᱮ ᱪᱟᱞᱟᱣ ᱠᱟᱛᱮ ᱫᱚ ᱵᱟᱵᱚᱱ ᱫᱩᱲᱩᱵ ᱠᱚᱜ ᱢᱟ, ᱚᱸᱰᱮ ᱫᱚ ᱪᱮᱫ ᱦᱚᱸ ᱠᱟᱛᱷᱟ ᱵᱟᱵᱚᱱ ᱪᱮᱫ ᱫᱟᱲᱮᱭᱟᱜᱼᱟ᱾ ᱟᱨ ᱡᱩᱫᱤ ᱠᱟᱛᱷᱟ ᱵᱟᱵᱚᱱ ᱪᱮᱫ ᱞᱮᱠᱷᱟᱡ, ᱡᱟᱦᱟᱱᱟᱜ ᱠᱚᱨᱮ ᱵᱟᱵᱚᱱ ᱞᱟᱹᱲᱦᱟᱹᱭ ᱫᱟᱲᱮᱭᱟᱜᱼᱟ ᱥᱮ ᱡᱟᱦᱟᱱᱟᱜ ᱵᱟᱵᱚᱱ ᱵᱟᱰᱟᱭ ᱧᱟᱢ ᱫᱟᱲᱮᱭᱟᱜᱼᱟ᱾ ᱛᱚ ᱵᱟᱰᱟᱭ ᱧᱟᱢ ᱞᱟᱹᱜᱤᱫ ᱫᱚ ᱟᱵᱚ ᱵᱷᱟᱜᱤ ᱵᱷᱟᱜᱤ ᱦᱚᱲ ᱴᱷᱮᱡ, ᱵᱟᱡᱟᱨ ᱠᱚᱨᱮ ᱥᱮ ᱡᱟᱦᱟᱸ ᱠᱚᱨᱮ ᱜᱮ ᱵᱷᱟᱜᱤ ᱵᱷᱟᱜᱤ ᱦᱚᱲ ᱥᱟᱞᱟᱜ ᱧᱟᱯᱟᱢᱚᱜ ᱦᱩᱭᱩᱜ ᱛᱟᱵᱚᱱᱟ, ᱩᱱᱠᱩ ᱥᱟᱞᱟᱜ ᱫᱩᱲᱩᱵ ᱯᱟᱱᱛᱮ ᱠᱟᱛᱮ ᱜᱟᱞᱢᱟᱨᱟᱣ ᱦᱩᱭᱩᱜ ᱛᱟᱵᱚᱱᱟ, ᱛᱚᱵᱮ ᱵᱚᱱ ᱪᱮᱫ ᱫᱟᱲᱮᱭᱟᱜᱼᱟ᱾ ᱴᱷᱤᱠ ᱜᱮᱭᱟ, ᱛᱟᱦᱚᱞᱮ ᱤᱱᱟᱹᱜ ᱜᱮᱵᱚᱱ ᱜᱟᱞᱢᱟᱨᱟᱣᱟ, ᱟᱹᱰᱤ ᱜᱟᱱ ᱵᱚᱱ ᱜᱟᱞᱢᱟᱨᱟᱣ ᱠᱮᱜᱼᱟ᱾ ᱛᱚᱵᱮ ᱢᱟ, ᱪᱮᱫ ᱞᱮᱠᱟ ᱱᱩᱭ ᱜᱚᱲᱚᱢ ᱵᱟᱵᱟᱣᱟᱜ ᱜᱟᱞᱢᱟᱨᱟᱣ ᱪᱮᱫ ᱞᱮᱠᱟ ᱯᱮ ᱵᱩᱡᱷᱟᱹᱣ ᱠᱮᱜᱼᱟ, ᱪᱮᱫ ᱞᱮᱠᱟ ᱱᱩᱭᱟᱜ ᱠᱟᱛᱷᱟ ᱠᱚᱯᱮ ᱵᱩᱡᱷᱟᱹᱣ ᱠᱮᱫ ᱛᱟᱵᱚᱱᱟ, ᱚᱱᱟ ᱠᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱴᱷᱤᱠ ᱜᱮᱭᱟ, ᱢᱟ ᱡᱚᱦᱟᱨ᱾ ᱡᱚᱦᱟᱨ ᱜᱮ᱾